ᱡᱚᱦᱟᱨ ᱜᱮ, ᱤᱧ ᱥᱩᱢᱚᱛᱤ ᱦᱟᱸᱥᱫᱟ ᱚᱯᱷᱤᱥᱤᱭᱟᱞ ᱪᱮᱱᱮᱞ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱱᱚᱣᱟ ᱡᱟᱹᱯᱩᱫ ᱡᱟᱹᱯᱩᱫ ᱞᱮᱴᱚ ᱦᱩᱭᱩᱜ ᱞᱟᱹᱜᱤᱫᱼᱟ, ᱢᱟᱱᱮ ᱞᱮᱴᱚ ᱦᱩᱭᱩᱜ ᱠᱟᱱᱟ᱾ ᱟᱨ ᱛᱟᱦᱚᱞᱮ ᱡᱚᱛᱚ ᱠᱚᱜᱮ ᱱᱮᱣᱛᱟ ᱛᱟᱦᱮᱸᱭᱮᱱᱟ, ᱦᱤᱡᱩᱜ ᱛᱟᱵᱚᱱ ᱯᱮ, ᱡᱚᱢ ᱦᱟᱯᱟᱴᱤᱧ ᱟᱵᱚ᱾ ᱟᱨ ᱱᱚᱣᱟ ᱡᱟᱹᱯᱩᱫ ᱨᱮᱫᱚ ᱞᱮᱴᱚ ᱡᱚᱢ ᱟᱹᱰᱤ ᱵᱮᱥ ᱜᱮ ᱵᱩᱡᱷᱟᱹᱜ ᱜᱮᱭᱟ᱾ ᱟᱨ ᱛᱟᱦᱚᱞᱮ ᱱᱚᱜᱼᱚᱭ ᱞᱮᱴᱚᱭᱮᱫ ᱛᱟᱵᱚᱱᱟ ᱠᱚ ᱱᱩᱠᱩ, ᱟᱨ ᱡᱚᱢᱟᱵᱚᱱ ᱦᱟᱸᱜ᱾ ᱦᱤᱡᱩᱜ ᱛᱟᱵᱚᱱ ᱯᱮ᱾ ᱟᱨ ᱱᱩᱠᱩ ᱜᱤᱫᱽᱨᱟᱹ ᱛᱟᱭᱚᱢ ᱥᱮᱱ ᱨᱮ, ᱵᱤᱴᱤ ᱜᱤᱫᱽᱨᱟᱹ ᱛᱟᱠᱚ᱾ ᱟᱨ ᱴᱷᱤᱠ ᱜᱮᱭᱟ ᱛᱚᱵᱮ, ᱟᱫᱚ ᱛᱟᱦᱚᱞᱮ ᱞᱮᱴᱚ ᱵᱚ ᱧᱮᱞ ᱞᱮᱜᱮ ᱱᱤᱛᱚᱜ ᱫᱚ ᱪᱮᱫ ᱞᱮᱠᱟ ᱞᱮᱴᱚ ᱦᱩᱭᱩᱜ ᱠᱟᱱᱟ, ᱚᱱᱟ ᱜᱮᱵᱚ ᱧᱮᱞ ᱞᱮᱜᱮ᱾ ᱦᱮᱸ? ᱦᱟᱹᱥᱩ ᱜᱮᱭᱟ ᱥᱮ? ᱱᱚᱣᱟ ᱨᱮ ᱪᱮᱫ ᱵᱤᱱ ᱮᱢ ᱠᱮᱜᱼᱟ? ᱪᱮᱫ ᱠᱟᱱᱟ? ᱚ, ᱜᱚᱨᱚᱢ ᱢᱚᱥᱞᱟ᱾ ᱱᱩᱠᱤᱱ ᱞᱮᱴᱚ ᱠᱤᱱ ᱵᱮᱱᱟᱣᱮᱫ ᱛᱟᱞᱮᱭᱟ᱾ ᱱᱚᱜᱼᱚᱭ ᱞᱮᱴᱚ ᱧᱮᱞ ᱛᱟᱞᱮ ᱯᱮ, ᱛᱤᱱᱟᱹᱜ ᱥᱤᱵᱤᱞ ᱜᱮ ᱧᱮᱞᱚᱜ ᱠᱟᱱ ᱛᱟᱞᱮᱭᱟ᱾ ᱟᱨ ᱡᱚᱢ ᱵᱩᱡᱷᱟᱹᱣ ᱯᱮ ᱠᱷᱟᱱ, ᱟᱥᱚᱜ ᱠᱷᱟᱱ ᱯᱮ ᱦᱤᱡᱩᱜ ᱛᱟᱵᱚᱱ ᱯᱮ, ᱦᱟᱹᱴᱤᱧ ᱟᱯᱮᱭᱟᱞᱮ ᱱᱟᱦᱟᱜ᱾ ᱡᱚᱛᱚ ᱦᱚᱲ ᱜᱮ ᱦᱟᱹᱴᱤᱧ ᱦᱟᱹᱴᱤᱧ ᱵᱚ ᱡᱚᱢᱟ᱾ ᱵᱟᱝᱟ, ᱦᱚᱞᱟ ᱨᱮᱠᱚ ᱡᱚᱢ ᱠᱟᱜᱼᱟ, ᱛᱮᱦᱮᱧ ᱮᱱᱟ ᱠᱷᱚᱵᱚᱨ᱾ ᱵᱟᱝ, ᱵᱟᱝ, ᱛᱮᱦᱮᱧ ᱜᱮ᱾ ᱛᱮᱦᱮᱧ ᱜᱮ, ᱦᱚᱞᱟ ᱨᱮᱫᱚ ᱚᱠᱟ ᱨᱮᱞᱮ ᱡᱚᱢ ᱠᱮᱜᱼᱟ? ᱚᱱᱟ 1 ᱠᱮᱡᱤ ᱪᱟᱣᱞᱮ ᱵᱤᱱ ᱞᱟᱜᱟᱣ ᱪᱟᱵᱟ ᱟᱠᱟᱫᱟ? ᱯᱩᱨᱟᱹ ᱵᱟᱞᱠᱚᱱᱤ᱾ ᱥᱮ ᱦᱤᱡᱩᱜ ᱡᱚᱠᱷᱚᱱ ᱨᱮᱜᱮᱧ ᱧᱮᱞ ᱟᱠᱟᱫᱼᱟ, ᱰᱨᱟᱭᱵᱷᱟᱨ ᱤᱧ ᱢᱮᱛᱟᱭ ᱠᱟᱱᱟ, ᱢᱮᱱᱮᱧ, "ᱱᱚᱣᱟ ᱫᱟᱨᱮ ᱦᱟᱸᱜ ᱛᱩᱫ ᱤᱫᱤᱭᱟᱹᱧ ᱢᱮ᱾" ᱥᱚᱨᱠᱟᱨᱟᱜ ᱨᱚᱦᱚᱭᱟᱜ ᱫᱟᱨᱮ ᱠᱟᱱᱟ᱾ ᱱᱩᱠᱤᱱ ᱫᱚ ᱢᱟᱨᱥᱟᱞ ᱫᱷᱟᱨᱟ ᱦᱮᱱᱟᱜ ᱠᱤᱱᱟ ᱥᱮ? ᱚ, ᱟᱡ ᱦᱚᱸᱭ ᱨᱟᱠᱟᱵ ᱮᱫᱟ ᱵᱟᱝ? ᱤᱧ ᱫᱚ ᱤᱧ ᱵᱟᱠᱷᱨᱟ᱾ ᱚ᱾ ᱟᱢ ᱵᱟᱠᱷᱨᱟ ᱜᱮ ᱵᱟᱠᱷᱟᱱ ᱫᱚ᱾ ᱟᱢ ᱫᱚᱢ ᱞᱟᱹᱭ ᱮᱫᱟ ᱵᱟᱵᱞᱩ ᱵᱟᱠᱷᱨᱟ? ᱵᱟᱝᱟ, ᱩᱱᱤ ᱵᱟᱠᱷᱨᱟ ᱫᱚ ᱤᱧ ᱜᱚᱴᱟ ᱢᱤᱱᱟᱹᱧᱟ, ᱩᱱᱟᱹᱜ ᱡᱮᱛᱮ ᱦᱚᱲ ᱠᱚᱫᱚ ᱵᱟᱹᱧ ᱨᱟᱠᱟᱵ ᱠᱚᱣᱟ᱾ ᱢᱟ ᱠᱚᱢ ᱢᱮ, ᱠᱚᱢ ᱢᱮ᱾ ᱵᱤᱱ ᱟᱨ ᱟᱹᱵᱤᱱ ᱫᱚ ᱞᱟᱛᱟᱨ ᱜᱷᱟᱱᱴᱟᱭ ᱵᱤᱱ, ᱛᱟᱦᱞᱮ ᱠᱷᱟᱱ ᱵᱟᱞᱚ ᱡᱟᱞᱟᱫᱚᱜᱼᱟ᱾ ᱦᱳᱭ, ᱟᱹᱵᱤᱱ ᱫᱚ ᱞᱟᱛᱟᱨ ᱤᱭᱟᱹ ᱵᱤᱱ᱾ ᱟᱞᱚᱢ ᱫᱟᱱᱟᱝ᱾ ᱵᱷᱤᱸᱫᱟᱹᱲᱚᱜᱼᱟ᱾ ᱚᱱᱟ ᱜᱷᱟᱱᱴᱟ ᱢᱤᱞᱟᱹᱣ ᱞᱟᱹᱜᱤᱫ ᱛᱚ᱾ ᱟᱢ ᱞᱟᱸᱫᱟᱭᱮᱫᱟ ᱥᱮ ᱱᱟᱛᱮ ᱨᱟᱠᱟᱵ ᱠᱮᱫ? ᱯᱩᱨᱟᱹ ᱦᱟᱛᱟᱣ ᱠᱟᱹᱧ ᱢᱮᱥᱮ᱾ ᱞᱟᱸᱫᱟ᱾ ᱟᱡ ᱵᱟᱵᱟ ᱱᱟᱦᱟᱜ ᱮ ᱧᱮᱞ ᱧᱟᱢᱤᱧ ᱢᱟ ᱱᱟᱦᱟᱜ ᱢᱮᱱᱟ, "ᱚᱠᱟᱨᱮ ᱤᱧ ᱵᱟᱹᱦᱩᱢ ᱫᱮᱠᱷᱟᱣ ᱟᱹᱪᱩᱨᱮ ᱠᱟᱱᱟ?" ᱢᱮᱛᱟᱢᱟᱭ ᱱᱟᱦᱟᱜ, ᱵᱩᱡᱷᱟᱹᱣᱟ᱾ ᱚᱠᱟᱨᱮᱧ ᱢᱮᱛᱟᱭᱟ? ᱟᱫᱚ ᱚᱱᱟ ᱫᱚ ᱤᱧᱤᱧ ᱵᱟᱲᱟᱭᱟ, ᱚᱠᱟᱨᱤᱧ ᱞᱟᱹᱭᱟᱭᱟ᱾ ᱚᱱᱟ ᱫᱚ ᱪᱟᱣᱞᱮ ᱜᱩᱸᱰᱟᱹ ᱛᱟᱵᱚᱱ ᱵᱟᱝ? ᱪᱟ ᱵᱚᱱ ᱵᱮᱱᱟᱣᱟ ᱟᱫᱚ᱾ ᱫᱩᱲᱩᱵ ᱵᱷᱟᱜᱟᱣᱮᱱᱟ ᱠᱚ᱾ ᱟᱹᱞᱤᱧ ᱜᱮ ᱱᱤᱛᱚᱜ ᱫᱚ ᱦᱮᱡ ᱠᱟᱱᱟ, ᱵᱟᱹᱠᱤ ᱠᱚ ᱵᱮᱱᱟᱣ ᱠᱚ ᱦᱮᱡ ᱠᱟᱱᱟ᱾ ᱟᱹᱰᱤ ᱥᱚᱸᱫᱷᱟᱲ ᱜᱮ ᱥᱚᱭᱮᱱᱟ᱾ ᱟᱫᱚ ᱥᱚᱸᱫᱷᱟᱲ ᱜᱮᱵᱚ ᱵᱮᱱᱟᱣᱮᱫ ᱫᱚ, ᱵᱟᱝ ᱥᱮ? ᱟᱵᱚᱣᱟᱜ ᱞᱮᱴᱚ ᱫᱚ ᱥᱚᱸᱫᱷᱟᱲ ᱜᱮᱭᱟ ᱥᱮ? ᱱᱚᱣᱟ ᱫᱚ ᱡᱷᱟᱲᱠᱷᱚᱸᱰ ᱞᱮᱴᱚ ᱠᱟᱱ ᱫᱚ᱾ ᱫᱚᱢᱮ ᱡᱩᱞ ᱞᱟᱜ ᱠᱷᱟᱱ ᱞᱟᱴᱷᱟᱜ ᱜᱮᱭᱟ ᱞᱟᱛᱟᱨ ᱨᱮ᱾ ᱫᱚᱢᱮ ᱟᱞᱚᱵᱤᱱ ᱡᱩᱞᱟᱜᱼᱟ, ᱠᱚᱢ ᱠᱟᱜ ᱵᱤᱱ ᱜᱮᱥ᱾ ᱠᱚᱢ ᱜᱮᱭᱟ᱾ ᱱᱚᱣᱟ ᱫᱚ ᱤᱭᱟᱹ ᱠᱟᱱᱟ᱾ ᱞᱮᱴᱚ ᱵᱟᱹᱞᱤᱧ ᱧᱮᱞ ᱞᱮᱜᱼᱟ᱾ ᱟᱨ ᱵᱟᱝ, ᱩᱱᱫᱤᱱ ᱫᱚ ᱦᱚᱞᱚᱝ ᱦᱚᱸ ᱠᱷᱟᱹᱞᱤ ᱜᱨᱟᱭᱱᱰᱟᱨ ᱨᱮ ᱯᱤᱥᱟᱹᱣ ᱞᱟᱜᱟᱣ ᱦᱩᱭᱩᱜᱼᱟ ᱛᱚ᱾ ᱦᱳᱭ, ᱦᱳᱭ, ᱟᱨ ᱱᱤᱛᱚᱜ ᱱᱤᱭᱟᱹ ᱫᱷᱟᱣ ᱫᱚ ᱢᱮᱥᱤᱱ ᱦᱚᱞᱚᱝ᱾ ᱵᱟᱝᱟ, ᱦᱚᱞᱚᱝ ᱫᱚᱧ ᱞᱟᱜᱟᱣ ᱛᱟᱦᱮᱸᱫ, ᱠᱚᱢᱤᱧ ᱞᱟᱜᱟᱣ ᱛᱟᱦᱮᱸᱫ, ᱦᱟᱱᱟ ᱛᱮᱜᱮ ᱵᱮᱥᱤ ᱯᱟᱠᱟᱣ ᱠᱚᱜ ᱛᱟᱦᱮᱸᱫ᱾ ᱱᱚᱣᱟ ᱫᱚ ᱠᱟᱹᱴᱤᱡ ᱪᱮᱛᱟᱱ ᱨᱮ ᱠᱟᱹᱴᱤᱡ ᱤᱭᱟᱹ ᱞᱟᱜᱟᱣ ᱛᱟᱦᱮᱸᱫ, ᱜᱟᱵᱟᱱ ᱞᱮᱠᱟ᱾ ᱜᱟᱵᱟᱣ ᱞᱟᱜᱟᱣ ᱛᱚᱞ ᱠᱟᱜᱼᱟᱭ ᱚᱱᱟ ᱫᱚ᱾ ᱟᱫᱚ ᱜᱳᱵᱤᱱᱫᱚ ᱵᱷᱳᱜᱽ ᱫᱚ ᱚᱠᱚᱭᱮ ᱢᱮᱱᱟ? ᱟᱫᱚ ᱱᱚᱣᱟ ᱫᱚ ᱦᱟᱱᱟ ᱜᱮ ᱚᱞ ᱫᱚ᱾ ᱦᱟᱱᱟ ᱜᱮ ᱚᱞ ᱟᱠᱟᱫ, ᱟᱫᱚ ᱪᱮᱫ ᱞᱮᱠᱟ ᱦᱟᱸᱜ ᱠᱮᱫᱟ ᱵᱚᱱ? ᱟᱪᱪᱷᱟ, ᱚᱠᱚᱭ ᱴᱷᱮᱱ ᱠᱷᱚᱱ ᱠᱤᱱ ᱦᱟᱛᱟᱣ ᱠᱟᱫᱟ? ᱟᱛᱚᱯ ᱪᱟᱣᱞᱮ ᱮᱢ ᱠᱟᱛᱮ ᱜᱳᱵᱤᱱᱫᱚ ᱵᱷᱳᱜᱽ ᱮ ᱮᱢ ᱠᱟᱫᱟ? ᱯᱟᱞᱮ ᱪᱚ, ᱦᱟᱹᱱᱤ ᱵᱷᱩᱞ ᱠᱟᱜ, ᱱᱩᱠᱤᱱ ᱠᱤᱱ ᱵᱷᱩᱞ ᱠᱟᱜ᱾ ᱞᱟᱹᱭ ᱪᱮᱫ ᱠᱤᱱ ᱞᱟᱹᱭ ᱠᱮᱜᱼᱟ, ᱚᱞ ᱢᱟ ᱟᱛᱚᱯ ᱪᱟᱞ ᱜᱮ᱾ 1 ᱠᱮᱡᱤ ᱟᱛᱚᱯ᱾ ᱚᱱᱮ ᱚᱱᱟ ᱢᱟᱨᱟᱝ ᱟᱜ ᱚᱱᱟ᱾ ᱚᱱᱮ ᱰᱤᱯ᱾ ᱱᱚᱣᱟ? ᱦᱳᱭ᱾ ᱚᱱᱟ ᱜᱮᱞᱤᱧ ᱤᱫᱤᱭᱟ? ᱦᱳᱭ᱾ ᱟᱨ ᱵᱟᱝ ᱫᱚ ᱯᱷᱩᱲᱩᱜ ᱫᱚ ᱡᱚᱛᱚ ᱠᱚ ᱟᱹᱜᱩ ᱪᱟᱵᱟ ᱠᱟᱜᱼᱟ᱾ ᱦᱮᱸ? ᱟᱨ ᱯᱷᱩᱲᱩᱜ ᱫᱚ? ᱚᱱᱮ ᱛᱚ᱾ ᱚᱱᱮ ᱯᱷᱩᱲᱩᱜ᱾ ᱦᱟᱸᱰᱮ ᱜᱮ ᱞᱩᱭ ᱯᱮ᱾ ᱞᱚᱞᱚ ᱜᱮᱭᱟ ᱥᱮ ᱪᱮᱫ? ᱞᱚ ᱟᱹᱵᱤᱱ᱾ ᱡᱟᱦᱟᱱᱟᱜ ᱛᱮ ᱥᱟᱵ ᱵᱤᱱ ᱥᱮ᱾ ᱵᱟᱭ ᱜᱟᱱᱚᱜᱼᱟ, ᱢᱟ, ᱪᱟᱠᱷᱱᱟ ᱦᱚᱛᱮ ᱫᱚ ᱡᱚᱢ ᱪᱮᱛᱟᱱ ᱠᱷᱚᱱ᱾ ᱠᱚᱢ ᱧᱚᱜ, ᱩᱱᱟᱹᱜ ᱫᱚ ᱵᱟᱝ᱾ ᱱᱚᱣᱟ ᱤᱫᱤ ᱛᱚᱨᱟᱭ ᱯᱮ ᱟᱯᱮ᱾ ᱚᱱᱟ ᱢᱤᱫᱴᱮᱡ ᱵᱳᱛᱚᱞ ᱨᱮ ᱫᱩᱞ ᱢᱮ᱾ Cold drinks. ᱥᱮ ᱞᱟᱛᱟᱨ ᱨᱮ ᱢᱮᱱᱟᱜᱼᱟ? ᱵᱟᱹᱱᱩᱜᱼᱟ᱾ ᱤᱭᱟᱹ, ᱩᱱᱟᱹᱜ ᱫᱚᱦᱚ ᱠᱟᱱᱟ᱾ ᱠᱚᱢ ᱧᱚᱜ ᱞᱟᱹᱭ ᱫᱟᱠᱚ᱾ ᱢᱚᱬᱮ ᱜᱚᱴᱟᱝ ᱜᱞᱟᱥ ᱢᱮᱱᱟᱜᱼᱟ᱾ ᱚᱱᱮ ᱛᱚ ᱢᱮᱱᱟᱜ ᱜᱮᱭᱟ᱾ ᱤᱱᱟᱹ ᱯᱩᱨᱟᱹ ᱜᱮ ᱮᱢᱟ ᱠᱚᱢ ᱥᱮ᱾ ᱮᱢᱟ ᱠᱚᱢ ᱱᱚᱰᱮ᱾ ᱟᱫᱷᱟ ᱜᱮ ᱥᱮ ᱟᱫᱷᱟ ᱜᱮ? ᱟᱫᱷᱟ ᱠᱟᱱᱟ ᱛᱚ᱾ ᱟᱫᱷᱟ ᱜᱮ, ᱟᱫᱷᱟ ᱠᱷᱚᱱ ᱦᱚᱸ ᱠᱚᱢ ᱜᱮᱭᱟ, ᱤᱱᱟᱹᱜ ᱜᱮ᱾ ᱢᱟ ᱛᱚᱵᱮ ᱡᱟᱭ ᱢᱟ᱾ ᱟᱨ ᱵᱤᱴᱤ, ᱟᱯᱮ ᱫᱚ ᱵᱟᱯᱮ ᱦᱟᱛᱟᱣ ᱞᱮᱫ ᱫᱚ? ᱦᱮᱱᱟᱜ? Hello, hello. ᱦᱟᱯᱮ, ᱟᱢᱟᱜ ᱫᱚ ᱵᱟᱝ, ᱵᱟᱹᱧ ᱟᱹᱜᱩ ᱫᱟᱲᱮᱭᱟᱜ ᱠᱟᱱᱟ ᱯᱷᱩᱞ ᱫᱚ᱾ ᱞᱮᱴᱚ ᱜᱮᱨ ᱟᱠᱟᱱᱟ, ᱢᱮᱫᱦᱟ ᱜᱮᱫᱚᱜ ᱠᱟᱱ ᱛᱟᱢᱟ᱾ ᱚᱱᱟ ᱛᱮᱜᱮ ᱫᱮ ᱮᱢᱟᱹᱧ ᱢᱮᱥᱮ ᱱᱟᱦᱟᱜ, ᱤᱧ ᱨᱟᱠᱟᱵ ᱟᱹᱧ᱾ ᱤᱧᱮᱢ ᱨᱟᱠᱟᱵ ᱤᱧ ᱞᱟᱹᱜᱤᱫ ᱥᱮ ᱟᱢ ᱛᱮᱢ ᱨᱟᱠᱟᱵ? ᱟᱢᱤᱧ ᱨᱟᱠᱟᱵ ᱢᱮᱭᱟ᱾ ᱚ, ᱤᱧ ᱫᱚ ᱨᱟᱠᱟᱵ ᱤᱧ ᱢᱮᱥᱮ ᱦᱟᱸᱜ᱾ ᱛᱚ ᱚᱱᱟ ᱛᱮᱧ ᱢᱮᱛᱟᱢ ᱠᱟᱱᱟ, ᱤᱧ ᱫᱚ ᱟᱞᱚᱢ ᱨᱟᱠᱟᱵ ᱢᱮᱭᱟ, ᱟᱢ ᱜᱮ ᱡᱩᱫᱤ ᱵᱟᱢ ᱧᱮᱞ᱾ ᱤᱧ ᱦᱚᱸᱛᱚᱧ ᱨᱟᱠᱟᱵᱚᱜ ᱜᱮᱭᱟ᱾ ᱚᱱᱟ ᱟᱡ ᱛᱮ ᱨᱟᱠᱟᱵ ᱠᱟᱱ ᱫᱚ᱾ ᱤᱧ ᱛᱮᱜᱮᱧ ᱨᱟᱠᱟᱵ ᱠᱟᱱᱟ, ᱫᱮ ᱨᱟᱠᱟᱵ ᱤᱧ ᱢᱮ᱾ ᱱᱮ, ᱱᱮ, ᱨᱟᱠᱟᱵ ᱤᱧ ᱢᱮ, ᱫᱮ᱾ ᱱᱮ᱾ ᱚᱱᱟ ᱛᱮᱜᱮᱧ ᱟᱬᱜᱚᱭᱮᱱᱟ᱾ ᱤᱧᱟᱹᱜ ᱨᱟᱠᱟᱵ ᱮᱢ ᱵᱟᱲᱟᱭ ᱜᱮᱭᱟ ᱵᱷᱟᱹᱭ᱾ ᱵᱚᱦᱚᱜ ᱛᱮᱫ ᱟᱞᱚᱢ ᱜᱮᱫ ᱦᱚᱪᱚᱭ ᱛᱤᱧᱟ᱾ ᱠᱷᱟᱹᱞᱤ ᱵᱚᱦᱚᱜ ᱜᱮᱢ ᱧᱮᱞᱚᱜ ᱠᱟᱱᱟ᱾ ᱱᱚᱣᱟ ᱞᱮᱴᱚ? ᱚ, ᱞᱮᱴᱚ ᱧᱮᱞᱚᱜ ᱠᱟᱱᱟ᱾ ᱞᱮᱴᱚ ᱧᱮᱞᱚᱜ ᱢᱟ, ᱵᱚᱦᱚᱜ ᱫᱚ ᱟᱞᱚ ᱧᱮᱞᱚᱜ ᱨᱮᱦᱚᱸ᱾ ᱵᱟᱥ, ᱦᱳᱭ, ᱠᱟᱛᱷᱟ ᱠᱟᱱ ᱜᱮᱭᱟ᱾ ᱟᱹᱰᱤ ᱥᱤᱵᱤᱞ ᱠᱟᱱᱟ ᱱᱚᱣᱟ ᱞᱮᱴᱚ᱾ ᱴᱷᱤᱠ ᱜᱮᱭᱟ, ᱱᱟᱥᱮᱱᱟᱜ᱾ ᱵᱮᱥᱤ ᱵᱟᱭ ᱜᱟᱱᱚᱜ ᱠᱟᱱᱟ, ᱛᱚ ᱯᱷᱤᱨ ᱨᱮᱴᱮᱫᱚᱜᱼᱟ᱾ ᱟᱹᱰᱤ ᱥᱤᱵᱤᱞ ᱵᱩᱡᱷᱟᱹᱜ ᱠᱟᱱᱟ᱾ ᱚᱠᱚᱭ ᱞᱮᱴᱚ ᱟᱠᱟᱫ ᱛᱟᱵᱚᱱᱟ? ᱡᱚᱛᱚ ᱦᱚᱲ ᱛᱮᱜᱮ᱾ ᱠᱮᱢᱨᱟᱢᱮᱱ ᱜᱮ ᱞᱮᱴᱚ ᱟᱠᱟᱫ ᱛᱟᱵᱚᱱᱟ, ᱦᱮᱸ ᱥᱮ? ᱟᱹᱰᱤ ᱥᱤᱵᱤᱞ ᱵᱩᱡᱷᱟᱹᱜ ᱠᱟᱱᱟ, ᱚᱱᱟ ᱪᱤᱠᱟᱹ ᱜᱮ ᱩᱱᱟᱹᱜ ᱥᱤᱵᱤᱞ᱾ ᱢᱟᱱᱮ ᱩᱱᱠᱤᱱᱟᱜ ᱛᱤ ᱨᱮᱱᱟᱜ ᱫᱩᱞᱟᱹᱲ ᱩᱱᱟᱹᱜ ᱱᱚᱣᱟ ᱨᱮ ᱢᱮᱥᱟ ᱟᱠᱟᱱᱟ᱾ ᱪᱟ ᱛᱤᱱᱟᱹᱜ ᱪᱮᱦᱨᱟ ᱠᱤᱱ ᱪᱟ ᱞᱮᱜᱼᱟ᱾ ᱪᱟ ᱦᱚᱸ ᱚᱱᱠᱟ ᱪᱮᱦᱨᱟ ᱜᱮᱠᱤᱱ ᱪᱟ ᱠᱮᱜᱼᱟ᱾ ᱟᱫᱚ ᱱᱚᱣᱟ ᱫᱚ ᱡᱚᱢ ᱜᱩᱡᱩᱜ ᱜᱮ ᱵᱩᱡᱷᱟᱹᱣ ᱜᱚᱫ ᱢᱮᱭᱟ, ᱡᱚᱢ ᱵᱟᱧᱪᱟᱜ ᱫᱚ ᱵᱟᱝ᱾ ᱵᱟᱭ ᱡᱚᱢᱮᱜᱼᱟ᱾ ᱠᱟᱹᱢᱤ ᱠᱟᱱᱟᱢ ᱥᱮ ᱠᱷᱟᱹᱞᱤ? ᱡᱚᱢ ᱜᱩᱡᱩᱜ ᱥᱟᱱᱟ ᱢᱮ ᱠᱷᱟᱱ ᱛᱟᱦᱞᱮ ᱵᱟᱝ ᱥᱤᱵᱤᱞᱟ᱾ ᱵᱟᱝ, ᱡᱚᱢ ᱡᱚᱢ ᱛᱮ ᱢᱟᱱᱮ ᱪᱮᱫ ᱤᱧ ᱞᱟᱹᱭᱟ, ᱮᱴᱟᱜ ᱥᱮᱫ ᱤᱧ ᱞᱟᱹᱭᱟ, ᱚᱱᱟᱛᱮ ᱵᱟᱹᱧ ᱞᱟᱹᱭᱮᱜᱼᱟ, ᱚᱱᱟᱛᱮ ᱡᱚᱢ ᱜᱩᱡᱩᱜ᱾ ᱵᱟᱝᱟ, ᱮᱴᱟᱜ ᱥᱮᱱ ᱫᱚ ᱟᱞᱚᱢ ᱞᱟᱹᱭᱟ, ᱥᱚᱡᱷᱮ ᱜᱮ ᱞᱟᱹᱭ ᱢᱮ᱾ ᱵᱟᱝ ᱜᱩᱡᱩᱜ ᱥᱟᱱᱟ, ᱟᱢ ᱜᱚᱡ ᱞᱮᱱᱠᱷᱟᱱ ᱫᱚ ᱟᱫᱚ ᱡᱚᱢ ᱵᱟᱢ ᱧᱟᱢᱟ᱾ ᱩᱱᱟᱹᱜ ᱥᱤᱵᱤᱞ ᱥᱤᱵᱤᱞᱟᱜ᱾ ᱦᱮᱸ, ᱤᱱᱟᱹᱜ ᱜᱮ ᱨᱟᱠᱟᱵ᱾ ᱚᱱᱟ ᱟᱨ ᱠᱤ ᱯᱟᱹᱨᱣᱟᱹ᱾ ᱡᱟᱞ ᱡᱚᱢ ᱠᱟᱹᱱᱟᱹᱧ ᱫᱚᱢᱮ ᱨᱟᱠᱟᱵ ᱠᱟᱱᱟ᱾ ᱯᱟᱹᱨᱣᱟᱹ ᱞᱤᱧ ᱧᱩᱭᱮᱫᱟ᱾ ᱟᱨ ᱵᱟᱵᱚ ᱤᱭᱟᱹ ᱞᱮᱫ ᱫᱚ, ᱪᱮᱥ ᱞᱮᱫ ᱫᱚ᱾ ᱴᱟᱝ ᱦᱟᱺᱰᱤ ᱥᱮ ᱯᱟᱹᱨᱣᱟᱹ ᱠᱟᱱᱟ? ᱯᱟᱹᱨᱣᱟᱹ, ᱫᱮ, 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 ᱚᱱᱟ ᱠᱟᱹᱴᱤᱡ ᱨᱟᱠᱟᱵ ᱧᱚᱜᱚᱜᱼᱟ᱾ ᱢᱟ, ᱢᱟ, ᱢᱟ᱾ ᱫᱮ, ᱟᱢᱟᱜ ᱦᱚᱸ ᱞᱮᱸᱜᱟ ᱛᱮ᱾ ᱫᱮ᱾ ᱤᱧ ᱫᱚᱧ ᱡᱚᱡᱚᱢ ᱛᱤ ᱛᱮ ᱟᱫᱚ ᱪᱤᱠᱟᱹᱭᱮᱱᱟ? ᱟᱫᱚ ᱤᱧ ᱫᱚ ᱵᱟᱭ ᱜᱟᱱᱚᱜᱼᱟ᱾ ᱪᱤᱠᱟ ᱵᱟᱝ ᱜᱟᱱᱚᱜᱼᱟ? ᱚᱱᱮ ᱫᱚ, ᱫᱮ ᱜᱚ᱾ ᱦᱟᱯᱮ, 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 ᱤᱧ ᱨᱟᱠᱟᱵᱟ ᱠᱟᱹᱴᱤᱡ᱾ ᱟᱢ ᱫᱚ ᱛᱟᱭᱚᱢ ᱛᱮ ᱨᱟᱠᱟᱵ ᱢᱮ, ᱨᱟᱲᱟ ᱟᱹᱜᱩ ᱞᱮᱛᱟᱢ ᱥᱮ᱾ ᱵᱷᱤᱲᱟᱹᱣ ᱢᱮ᱾ ᱦᱟᱯᱮ, ᱤᱧ ᱫᱚᱧ ᱞᱩᱴᱩᱨ ᱜᱮᱭᱟ᱾ ᱦᱳᱭ, ᱮᱱᱟᱝ ᱫᱚ ᱪᱮᱫ ᱤᱧ ᱪᱤᱠᱟᱹᱭᱮᱫ ᱛᱟᱦᱮᱸᱫ? ᱚ ᱢᱟ, ᱟᱢ ᱚᱸᱰᱮᱢ ᱜᱚᱞᱯᱚ ᱡᱚᱝ ᱠᱟᱱᱟ ᱟᱨ ᱟᱞᱮ ᱱᱚᱰᱮ ᱞᱮ ᱩᱭᱦᱟᱹᱨᱮᱫ ᱢᱮᱭᱟ᱾ ᱵᱟᱢ ᱦᱮᱡ ᱞᱮᱱ ᱫᱚ? ᱢᱟ, ᱪᱮᱫ ᱡᱮᱢ ᱵᱮᱥᱛᱚᱭᱮᱱᱟ? ᱵᱩᱵᱩᱞ ᱩᱛᱟᱹᱨᱟ᱾ ᱪᱮᱫ ᱞᱮᱴᱚᱢ ᱡᱚᱢᱮᱜᱼᱟ? ᱱᱚᱣᱟ ᱥᱤᱢ ᱡᱤᱞ ᱞᱮᱴᱚ᱾ ᱚ᱾ ᱥᱤᱢ ᱡᱤᱞ ᱞᱮᱴᱚ ᱠᱟᱱᱟ᱾ ᱧᱟᱯᱟᱢᱟ, ᱚᱱᱟ ᱟᱞᱟᱫᱟ ᱨᱟᱹᱥᱠᱟᱹ, ᱛᱮᱦᱮᱧ ᱟᱞᱟᱫᱟ ᱨᱟᱹᱥᱠᱟᱹ᱾ ᱟᱹᱰᱤ ᱡᱳᱨ ᱥᱤᱵᱤᱞ ᱵᱩᱡᱷᱟᱹᱜ ᱠᱟᱱ ᱫᱚ᱾ ᱚ᱾ ᱦᱳᱭ᱾ ᱚᱱᱛᱮ ᱠᱟᱹᱴᱤᱡ ᱨᱟᱠᱟᱵ ᱢᱮ᱾ ᱨᱟᱠᱟᱵ, ᱨᱟᱠᱟᱵ, ᱨᱟᱠᱟᱵ᱾ ᱚ᱾ ᱦᱳᱭ, ᱱᱚᱜᱼᱚᱭ ᱪᱷᱩᱴᱟᱹᱣ ᱠᱟᱱᱟᱞᱮ, ᱥᱟᱹᱨᱫᱤ ᱠᱟᱜᱼᱟ ᱞᱮ᱾ ᱚᱠᱚᱭᱮᱢ ᱞᱟᱹᱭᱟᱭ ᱠᱟᱱᱟ? ᱟᱹᱰᱤ ᱪᱮᱦᱨᱟ ᱜᱮ ᱨᱚᱲᱟᱭ᱾ ᱢᱟᱞᱚᱛᱤ᱾ ᱥᱩᱡᱚᱱ ᱟᱡ ᱟᱭᱳ᱾